ᱥᱟᱨᱦᱟᱣ ᱥᱮᱞᱮᱫ ᱡᱚᱦᱟᱨ᱾ ᱤᱧ ᱥᱟᱨᱱᱟ ᱫᱷᱚᱨᱚᱢ ᱜᱩᱨᱩ ᱪᱮᱞᱟ ᱥᱩᱥᱤᱞ ᱢᱩᱨᱢᱩ ᱛᱤᱧ ᱧᱩᱛᱩᱢ, WB Bengal ᱯᱚᱱᱚᱛ ᱠᱷᱚᱱᱟᱜ ᱤᱧ ᱢᱮᱱᱮᱫ, ᱳᱭᱮᱥᱴ ᱵᱮᱝᱜᱚᱞ ᱠᱷᱚᱱᱟᱜ᱾ ᱫᱷᱚᱨᱢᱚᱣᱟᱜ ᱚᱞ ᱜᱮ ᱜᱩᱨᱩ ᱜᱚᱢᱠᱮ ᱡᱟᱦᱟᱸᱭ ᱢᱮᱱ ᱟᱠᱟᱫ, ᱚᱱᱟᱜᱤᱧ ᱢᱮᱱᱮᱫ᱾ ᱱᱚᱣᱟ ᱵᱟᱠᱷᱮᱲ ᱯᱚᱛᱚᱵ, ᱥᱟᱨᱱᱟ ᱫᱷᱚᱨᱚᱢ ᱵᱟᱠᱷᱮᱲ, ᱚᱱᱟ ᱜᱮᱧ ᱢᱮᱱᱮᱫ᱾ ᱢᱟ ᱮᱸᱜᱟᱧ ᱠᱚ ᱟᱯᱩᱧ ᱠᱚ, ᱱᱚᱣᱟ ᱥᱟᱨᱱᱟ ᱫᱷᱚᱨᱚᱢ ᱥᱟᱨ ᱠᱟᱹᱯᱤ ᱤᱭᱩᱴᱩᱵᱽ ᱪᱮᱱᱮᱞ ᱱᱚᱣᱟ ᱥᱟᱵᱥᱠᱨᱟᱭᱤᱵᱽ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱧᱮᱞ ᱛᱟᱵᱚᱱ ᱯᱮ᱾ ᱤᱧ ᱱᱚᱝᱠᱟ ᱜᱮ ᱵᱷᱤᱰᱤᱭᱳ ᱜᱤᱧ ᱟᱹᱜᱩᱭᱮᱫ᱾ ᱢᱟᱧ ᱞᱟᱹᱭᱮᱫ ᱛᱟᱵᱚᱱᱟ ᱛᱟᱦᱚᱞᱮ, ᱛᱮᱦᱮᱧ ᱫᱚ ᱡᱟᱹᱨᱩᱢ ᱢᱟᱦᱟ ᱨᱮ, ᱛᱮᱦᱮᱧ ᱯᱷᱟᱹᱜᱩᱱ ᱵᱚᱸᱜᱟ ᱨᱮᱱᱟᱜ ᱡᱟᱹᱨᱩᱢ ᱢᱟᱦᱟ ᱨᱮ ᱢᱮᱱᱮᱫ ᱛᱟᱵᱚᱱᱟ ᱥᱩᱲᱟᱹ ᱥᱟᱜᱮᱱ ᱢᱟᱜ ᱢᱚᱬᱮ ᱵᱚᱸᱜᱟ ᱡᱚᱠᱷᱮᱡᱟᱜ ᱡᱚᱦᱟᱨ ᱜᱚᱸᱥᱟᱭ ᱡᱟᱦᱮᱨ ᱮᱨᱟ, ᱱᱮᱱ ᱫᱚ ᱢᱟᱜ ᱢᱚᱬᱮ ᱧᱩᱛᱩᱢ ᱛᱮ ᱵᱟᱞᱮ ᱥᱤᱢ ᱵᱟᱞᱮ ᱠᱷᱚᱛᱤ ᱞᱮ ᱮᱢᱟᱢ ᱠᱟᱱ ᱪᱟᱞᱟᱢ ᱠᱟᱱ, ᱥᱩᱠ ᱛᱮ ᱥᱟᱶᱟᱨ ᱛᱮ ᱟᱛᱟᱝ ᱠᱟᱜ ᱛᱮ ᱞᱟᱜᱟᱜ ᱟᱢ᱾ ᱫᱮᱱ ᱫᱚ ᱟᱛᱳ ᱨᱮ ᱢᱟᱦᱲᱟ ᱨᱮ ᱨᱳᱜᱟᱜ ᱵᱤᱜᱤᱱᱟᱜ ᱟᱞᱚᱢ ᱵᱚᱞᱚ ᱦᱚᱪᱚ ᱥᱚᱲᱚ ᱦᱚᱪᱚᱭᱟ᱾ ᱵᱟᱹᱭᱨᱤ ᱠᱚ ᱵᱟᱹᱲᱦᱤ ᱠᱚ ᱧᱮᱞ ᱫᱟᱨᱟᱢ ᱠᱟᱠᱚᱣᱟᱢ᱾ ᱦᱚᱭ ᱦᱤᱸᱥᱤᱫ ᱚᱨᱥᱚᱝ ᱮᱞᱟᱝ ᱥᱤᱨᱡᱟᱹᱣᱚᱜᱼᱟ, ᱚᱱᱟ ᱠᱚᱦᱚᱸ ᱤᱬᱤᱡ ᱠᱟᱜ ᱫᱟᱨᱟᱢ ᱠᱚᱜ ᱟᱢ᱾ ᱨᱩᱣᱟᱹᱜ ᱨᱮ ᱦᱟᱹᱥᱩᱜ ᱨᱮ ᱨᱟᱱ ᱟᱞᱮ ᱢᱩᱨᱜᱟᱹᱱ ᱟᱞᱮ, ᱚᱱᱟ ᱦᱚᱸᱢ ᱞᱟᱜᱟᱣ ᱚᱪᱚ ᱵᱟᱡᱟᱣ ᱚᱪᱚᱭᱟ᱾ ᱡᱟᱨᱜᱮ ᱫᱟᱜ ᱡᱟᱹᱲᱤ ᱫᱟᱜ ᱠᱚ ᱦᱚᱭ ᱟᱹᱜᱩ ᱪᱟᱯᱮ ᱟᱹᱜᱩᱭᱟᱢ᱾ ᱦᱮᱞᱮᱝ ᱨᱮ ᱛᱟᱦᱮᱸ ᱨᱮ ᱱᱟᱭ ᱜᱮ ᱱᱟᱯᱟᱭ ᱜᱮ ᱥᱟᱨ ᱠᱟᱜ ᱥᱟᱹᱜᱩᱱ ᱠᱟᱜ ᱟᱢ᱾ ᱡᱤᱣᱤ ᱨᱮ ᱡᱟᱹᱛᱤ ᱨᱮ ᱜᱩᱱ ᱠᱚ ᱵᱤᱨᱫᱟᱹ ᱠᱚ ᱵᱤᱫ ᱠᱟᱜ ᱵᱮᱨᱮᱞ ᱠᱟᱜ ᱟᱢ᱾ ᱡᱚᱦᱟᱨ᱾ ᱵᱚᱸᱜᱟ ᱠᱚᱫᱚ ᱡᱟᱦᱮᱨ ᱮᱨᱟ, ᱢᱚᱬᱮ ᱠᱚ ᱞᱤᱴᱟᱹ, ᱢᱚᱬᱮ ᱠᱚ, ᱵᱚᱸᱜᱟ ᱠᱚᱫᱚ ᱡᱟᱦᱮᱨ ᱮᱨᱟ, ᱢᱚᱬᱮ ᱠᱚ, ᱢᱟᱨᱟᱝ ᱵᱩᱨᱩ ᱟᱨ ᱡᱟᱦᱟᱸ ᱜᱮᱠᱚ ᱨᱟᱠᱟᱵ ᱟᱠᱟᱫ ᱠᱚ᱾ ᱤᱨᱚᱜ ᱢᱟᱜ ᱢᱚᱬᱮ ᱨᱮᱭᱟᱜ ᱵᱟᱠᱷᱮᱲ ᱫᱚ ᱡᱟᱱᱛᱷᱟᱲ ᱵᱟᱠᱷᱮᱲ ᱞᱮᱠᱟ᱾ ᱢᱟ ᱮᱸᱜᱟᱧ ᱠᱚ ᱟᱯᱩᱧ ᱠᱚ ᱧᱮᱞ ᱛᱟᱵᱚᱱ ᱯᱮ᱾ ᱟᱵᱚ ᱥᱟᱨᱱᱟ ᱫᱷᱚᱨᱚᱢ ᱱᱚᱣᱟ ᱡᱟᱦᱮᱨ ᱵᱚᱸᱜᱟ ᱥᱟᱱᱛᱟᱲ ᱠᱷᱮᱨᱣᱟᱲ ᱵᱚᱝᱥᱚ, ᱟᱵᱚ ᱫᱚ ᱥᱟᱨᱱᱟ ᱫᱷᱚᱨᱚᱢ ᱢᱟᱱᱣᱟ ᱠᱟᱱᱟ ᱵᱚᱱ᱾ ᱯᱤᱞᱪᱩ ᱜᱟᱬᱟ ᱠᱟᱱᱟ ᱵᱚᱱ, ᱯᱤᱞᱪᱩ ᱦᱚᱯᱚᱱ ᱠᱟᱱᱟ ᱵᱚᱱ ᱟᱵᱚ ᱫᱚ᱾ ᱵᱚᱸᱜᱟ ᱦᱚᱯᱚᱱ, ᱟᱵᱚᱣᱟᱜ ᱫᱷᱚᱨᱚᱢ ᱧᱩᱛᱩᱢ ᱫᱚ ᱥᱟᱨᱱᱟ᱾ ᱤᱧ ᱜᱮ ᱥᱟᱨᱱᱟ ᱫᱷᱚᱨᱚᱢ, ᱫᱷᱚᱨᱚᱢ ᱜᱩᱨᱩ ᱪᱮᱞᱟ᱾ ᱱᱚᱣᱟ ᱠᱚᱧ ᱞᱟᱹᱭ ᱯᱟᱥᱱᱟᱣᱮᱫ ᱱᱚᱣᱟ ᱵᱮᱝᱜᱚᱞ ᱯᱚᱱᱚᱛ ᱠᱷᱚᱱ᱾ ᱢᱟ ᱮᱸᱜᱟᱧ ᱠᱚ, ᱟᱹᱯᱩᱧ ᱠᱚ, ᱡᱟᱦᱟᱸ ᱠᱚᱨᱮᱧ ᱮᱛᱚᱢ ᱠᱚᱧᱮᱭᱟ ᱡᱩᱫᱤ, ᱚᱱᱟ ᱠᱚ ᱧᱮᱞ ᱥᱚᱡᱷᱮ ᱛᱟᱵᱚᱱ ᱯᱮ᱾ ᱢᱟ ᱛᱮᱦᱮᱧ ᱱᱚᱣᱟ ᱠᱤᱱ ᱞᱟᱹᱭ ᱠᱟᱛᱮ ᱤᱧ ᱢᱩᱪᱟᱹᱫ ᱠᱮᱫᱟ᱾ ᱟᱨᱚᱧ ᱞᱟᱹᱭᱟ, ᱢᱟᱨᱟᱝ ᱵᱩᱨᱩ ᱦᱤᱨᱞᱟᱹ, ᱟᱵᱚ ᱥᱟᱱᱛᱟᱲ ᱠᱷᱮᱨᱣᱟᱲ ᱵᱚᱝᱥᱚ ᱠᱚᱣᱟᱜ ᱫᱷᱚᱨᱚᱢ ᱧᱩᱛᱩᱢ ᱥᱟᱨᱱᱟ᱾ ᱢᱟ ᱮᱸᱜᱟᱧ ᱠᱚ, ᱟᱹᱯᱩᱧ ᱠᱚ, ᱧᱮᱞ ᱛᱟᱵᱚᱱ ᱯᱮ ᱟᱨ ᱵᱩᱡᱷᱟᱹᱣ ᱥᱚᱡᱷᱮ ᱛᱟᱵᱚᱱ ᱯᱮ᱾ ᱚᱠᱚᱭ ᱵᱟᱹᱲᱤᱡ ᱮ ᱨᱤᱠᱟᱹᱭ ᱩᱱᱤ ᱥᱚᱡᱷᱮᱭᱮᱢ ᱟᱨ ᱵᱟᱭ ᱵᱟᱛᱟᱣ ᱠᱷᱟᱭ, ᱚᱱᱟ ᱫᱷᱚᱨᱢᱚᱣᱟᱜ ᱡᱟᱦᱟᱸ ᱠᱟᱹᱯᱤ ᱢᱮᱱᱟᱜᱼᱟ, ᱟᱜᱼᱥᱟᱨ ᱢᱮᱱᱟᱜᱼᱟ, ᱚᱱᱟ ᱛᱮᱜᱮ ᱚᱱᱟ ᱫᱚ ᱫᱟᱨᱟᱢᱚᱜᱼᱟᱭ, ᱥᱟᱦᱟᱜᱼᱟᱭ᱾ ᱤᱧ ᱜᱮ ᱥᱟᱨᱱᱟ ᱫᱷᱚᱨᱚᱢ, ᱫᱷᱚᱨᱚᱢ ᱜᱩᱨᱩ ᱪᱮᱞᱟ ᱥᱩᱥᱤᱞ ᱢᱩᱨᱢᱩ ᱧᱩᱛᱩᱢ ᱛᱤᱧ᱾ ᱥᱟᱱᱟᱢ ᱮᱸᱜᱟᱧ ᱠᱚ, ᱟᱹᱯᱩᱧ ᱠᱚ, ᱢᱟ ᱥᱟᱨᱱᱟ ᱫᱷᱚᱨᱚᱢ ᱨᱮᱜᱮ ᱵᱚᱱ ᱦᱤᱡᱩᱜ ᱢᱟ᱾ ᱟᱵᱚᱣᱟᱜ ᱥᱟᱨᱱᱟ ᱫᱷᱚᱨᱚᱢ ᱛᱤᱥ ᱦᱚᱸ ᱵᱟᱝ ᱢᱟᱞᱚᱴᱚᱜᱼᱟ᱾ ᱥᱚᱨᱠᱟᱨ ᱢᱟᱱᱟᱣ ᱵᱟᱛᱟᱣ ᱦᱩᱭᱩᱜ ᱛᱟᱭᱟ, ᱵᱷᱟᱨᱚᱛ ᱥᱚᱨᱠᱟᱨ᱾ ᱟᱨ ᱚᱞᱪᱤᱠᱤ ᱛᱮᱵᱚᱱ ᱚᱞᱚᱜ ᱢᱟ ᱥᱟᱱᱟᱢ ᱜᱮ᱾ ᱚᱞᱪᱤᱠᱤ ᱚᱞᱚᱜ ᱢᱟᱲᱟᱝ ᱨᱮᱜᱮ ᱟᱵᱚᱨᱮᱱ ᱵᱚᱸᱜᱟ, ᱚᱱᱚᱞ ᱵᱚᱸᱜᱟ, ᱫᱷᱚᱨᱢᱚ ᱨᱮᱱ ᱚᱱᱚᱞ ᱵᱚᱸᱜᱟ, ᱟᱨ ᱡᱟᱦᱟᱸ ᱚᱞ ᱟᱠᱟᱫ ᱜᱩᱨᱩ, ᱡᱟᱦᱟᱸ ᱫᱷᱚᱨᱢᱚᱣᱟᱜ ᱥᱟᱨᱱᱟ ᱫᱷᱚᱨᱚᱢ ᱢᱟᱲᱟᱝ ᱵᱚᱱ ᱢᱮᱱ ᱢᱟ, ᱛᱟᱨᱯᱚᱨᱮ ᱚᱞᱪᱤᱠᱤ ᱵᱚᱱ ᱪᱮᱫᱚᱜ ᱢᱟ᱾ ᱟᱨ ᱚᱱᱚᱞ ᱵᱚᱸᱜᱟ ᱠᱤᱱ ᱧᱩᱢ ᱦᱩᱭᱩᱜ ᱛᱟᱵᱚᱱᱟ, ᱫᱷᱚᱨᱚᱢ ᱵᱚᱱ ᱢᱟᱱᱟᱣ ᱵᱟᱛᱟᱣ ᱦᱩᱭᱩᱜ ᱛᱟᱵᱚᱱᱟ᱾ ᱢᱟ ᱥᱟᱱᱟᱢ ᱠᱚᱜᱮ ᱥᱟᱨᱦᱟᱣ ᱥᱮᱞᱮᱫ ᱡᱚᱦᱟᱨ᱾